ᱟᱹᱞᱤᱧ ᱯᱟᱥᱴᱟ ᱥᱮᱫ ᱠᱷᱚᱱ ᱵᱟᱥᱠᱮ ᱵᱟᱥᱠᱮ ᱦᱮᱯᱤ ᱱᱤᱭᱩ ᱤᱭᱟᱨ ᱟᱨ ᱱᱟᱣᱟ ᱥᱮᱨᱢᱟ ᱨᱮᱭᱟᱜ ᱡᱚᱦᱟᱨ ᱜᱮ᱾ ᱡᱚᱦᱟᱨ᱾ ᱟᱨ ᱛᱮᱦᱮᱧᱟᱜ ᱱᱟᱣᱟ ᱵᱞᱚᱜ ᱨᱮ ᱡᱚᱛᱚ ᱠᱚ ᱥᱟᱹᱜᱩᱱ ᱫᱟᱨᱟᱢ᱾ ᱟᱨ ᱪᱮᱫ ᱞᱮᱠᱟ ᱢᱮᱱᱟᱜ ᱯᱮᱭᱟ? ᱟᱹᱰᱤ ᱵᱟᱨᱥᱤᱧ ᱯᱮ ᱢᱟᱦᱟ ᱯᱚᱨᱮ ᱧᱟᱯᱟᱢ᱾ ᱟᱨ ᱟᱹᱞᱤᱧ ᱫᱚ ᱠᱷᱩᱜ ᱢᱟᱸᱫᱟ ᱧᱚᱜᱚᱜ ᱠᱟᱱᱟᱞᱤᱧ᱾ ᱵᱟᱹᱵᱩ ᱧᱮᱞᱮ ᱯᱮ, ᱠᱷᱩᱜ ᱢᱟᱸᱫᱟ ᱛᱮ ᱪᱮᱫ ᱞᱮᱠᱟ ᱧᱮᱞᱚᱜ ᱠᱟᱱᱟ᱾ ᱦᱟᱭ ᱧᱚᱜ ᱢᱮ ᱵᱟ᱾ ᱢᱟ, ᱠᱚᱭᱚᱜ ᱢᱮ᱾ ᱞᱟᱡᱟᱜ ᱠᱟᱱᱟᱭ᱾ ᱮᱠᱪᱩᱭᱮᱞᱤ ᱢᱟᱸᱫᱟᱜ ᱧᱟᱢ ᱟᱠᱟᱫᱮᱭᱟ, ᱚᱱᱟᱛᱮ ᱠᱟᱹᱡ ᱮ ᱰᱮᱢᱮᱡᱽ ᱧᱚᱜ ᱟᱠᱟᱱᱟ ᱛᱟᱹᱞᱤᱧ᱾ ᱚᱱᱟᱛᱮ ᱵᱞᱚᱜ ᱠᱚᱦᱚᱸ ᱵᱟᱹᱞᱤᱧ ᱠᱚᱨᱟᱣᱮᱫᱼᱟ᱾ ᱢᱤᱫ ᱨᱟᱦᱟ ᱨᱮᱦᱮ ᱨᱮᱦᱮ ᱠᱮᱸ ᱠᱮᱸᱜ ᱠᱟᱱᱟᱭ ᱥᱮ, ᱚᱱᱟ ᱠᱷᱟᱹᱛᱤᱨ ᱛᱮ᱾ ᱟᱨ ᱱᱤᱛᱚᱝ ᱫᱚ ᱱᱚᱛᱮ ᱵᱟᱨᱦᱮ ᱥᱮᱫ ᱞᱤᱧ ᱦᱮᱡ ᱟᱠᱟᱱᱟ᱾ ᱮ ᱵᱟ, ᱱᱚᱛᱮ ᱠᱚᱭᱚᱜ ᱢᱮᱥᱮ᱾ ᱦᱟᱭ ᱢᱮᱛᱟ ᱠᱚᱢ, ᱦᱟᱭ᱾ ᱦᱟᱭ ᱢᱮᱥᱮ᱾ ᱦᱟᱭ ᱢᱮ᱾ ᱟᱨ ᱛᱮᱦᱮᱧ ᱫᱚ ᱨᱤᱢᱤᱞ ᱧᱚᱜ ᱟᱠᱟᱜᱼᱟᱭ᱾ ᱟᱨ ᱥᱤᱛᱩᱝ ᱵᱮᱥᱛᱮ ᱵᱟᱭ ᱥᱤᱛᱩᱝ ᱮᱜᱼᱟ᱾ ᱟᱫᱚ ᱵᱟᱹᱵᱩᱣᱟᱜ ᱴᱚᱯᱤ ᱞᱤᱧ ᱥᱟᱯᱷᱟ ᱧᱚᱜ ᱟᱠᱟᱜᱼᱟ᱾ ᱟᱨ ᱵᱟᱭ ᱨᱚᱦᱚᱲᱚᱜᱼᱟ ᱱᱟᱦᱟᱜ ᱛᱮᱦᱮᱧ ᱫᱚ ᱯᱟᱞᱮ᱾ ᱨᱩᱢ ᱛᱮᱞᱤᱧ ᱦᱤᱡᱩᱜ ᱠᱟᱱᱟ ᱱᱤᱛᱚᱝ ᱫᱚ᱾ ᱵᱟᱨᱦᱮ ᱨᱮ ᱨᱮᱭᱟᱲ ᱜᱮ ᱦᱚᱭᱮᱜᱼᱟᱭ ᱥᱮ᱾ ᱵᱟᱨᱦᱮ ᱨᱮ ᱥᱚᱠᱛᱚ ᱨᱮᱭᱟᱲ ᱜᱮ ᱦᱚᱭᱮᱜᱼᱟᱭ ᱟᱨ ᱵᱟᱹᱵᱩ ᱢᱟᱸᱫᱟᱜ ᱠᱟᱱᱟ, ᱚᱱᱟ ᱠᱷᱟᱹᱛᱤᱨ ᱵᱟᱨᱦᱮ ᱨᱮ ᱰᱷᱮᱨ ᱵᱟᱹᱧ ᱫᱚᱦᱚᱭᱮ ᱠᱟᱱᱟ᱾ ᱫᱚ ᱯᱟᱪᱷᱚᱜ ᱢᱮ ᱵᱟ᱾ ᱦᱟᱭ ᱧᱚᱜ ᱟᱠᱚ ᱢᱮ ᱢᱟ᱾ ᱦᱟᱭ ᱧᱚᱜ ᱢᱮ᱾ ᱢᱮᱫ ᱠᱚ ᱯᱷᱩᱞᱟᱹ ᱯᱷᱩᱞᱟᱹ ᱜᱮᱛᱟᱭ ᱧᱮᱞᱚᱜ ᱠᱟᱱᱟ ᱢᱟᱸᱫᱟ ᱛᱮ᱾ ᱟᱨ ᱨᱟᱱ ᱫᱚ ᱡᱚᱢᱮᱫ ᱜᱮᱭᱟ ᱡᱚᱢ ᱫᱚ᱾ ᱢᱤᱫ ᱫᱷᱟᱣ ᱟᱹᱜᱩᱣᱟᱜ ᱫᱚ ᱪᱟᱵᱟᱭᱮᱱᱟ, ᱟᱨ ᱫᱚᱲᱦᱟ ᱞᱤᱧ ᱟᱹᱜᱩ ᱟᱠᱟᱫᱼᱟ, ᱚᱱᱟ ᱦᱚᱸ ᱡᱚᱢᱮᱫ ᱜᱮ᱾ ᱟᱫᱚ ᱠᱚᱢ ᱫᱚ ᱠᱚᱢ ᱟᱠᱟᱱᱟ᱾ ᱮ ᱵᱟ, ᱦᱤᱡᱩᱜ ᱢᱮᱥᱮ᱾ ᱱᱚᱰᱮ ᱦᱤᱡᱩᱜ ᱢᱮ, ᱱᱚᱰᱮ ᱦᱤᱡᱩᱜ ᱢᱮ᱾ ᱫᱮᱞᱟ᱾ ᱫᱟᱠᱟ ᱠᱚᱫᱚ ᱟᱹᱣᱨᱤ ᱞᱤᱧ ᱡᱚᱢᱟ, ᱯᱤᱴᱷᱟᱹ ᱞᱤᱧ ᱡᱚᱢ ᱞᱮᱫᱼᱟ ᱛᱟᱦᱮᱱᱟ, ᱟᱨ ᱵᱟᱭ ᱨᱮᱸᱜᱮᱡ ᱫᱷᱟᱨᱟᱭᱮᱫ ᱞᱤᱧᱟ᱾ ᱡᱚᱢᱟᱞᱤᱧ ᱦᱟᱸᱜ᱾ ᱛᱮᱦᱮᱧ ᱫᱚ ᱚᱱᱟ ᱟᱞᱮ ᱵᱟᱲᱜᱮ ᱨᱮᱭᱟᱜ ᱜᱮ ᱯᱮᱸᱭᱟᱡᱽ ᱟᱲᱟᱜ ᱩᱛᱩ ᱞᱮᱫᱼᱟ ᱞᱮ, ᱟᱨ ᱥᱤᱫ ᱟᱹᱜᱩ ᱞᱮᱫ ᱟᱹᱧ ᱛᱟᱦᱮᱱᱟ, ᱚᱱᱟᱜᱮ ᱩᱛᱩ ᱟᱠᱟᱫ ᱟᱹᱧ᱾ ᱟᱨ ᱚᱱᱟ ᱦᱟᱹᱨᱭᱟᱹᱲᱟᱜ ᱯᱚᱴᱚᱢ ᱠᱚᱵᱤ ᱞᱮ ᱩᱛᱩ, ᱵᱟᱦᱟ ᱠᱚᱵᱤ ᱞᱮ ᱩᱛᱩ ᱟᱠᱟᱜᱼᱟ᱾ ᱵᱟᱹᱵᱩ ᱞᱟᱸᱫᱟ ᱠᱮᱜᱼᱟᱭ᱾ ᱟᱨ ᱥᱟᱱᱟᱢ ᱠᱚ ᱟᱹᱞᱤᱧ ᱯᱟᱥᱴᱟ ᱥᱮᱫ ᱠᱷᱚᱱ ᱵᱟᱥᱠᱮ ᱵᱟᱥᱠᱮ ᱦᱮᱯᱤ ᱱᱤᱭᱩ ᱤᱭᱟᱨ ᱟᱨ ᱱᱟᱣᱟ ᱥᱮᱨᱢᱟ ᱨᱮᱭᱟᱜ ᱡᱚᱦᱟᱨ ᱜᱮ᱾ ᱟᱨ ᱱᱟᱯᱟᱭ ᱨᱮ ᱛᱟᱦᱮᱸ ᱠᱚᱜ ᱯᱮ, ᱱᱟᱣᱟ ᱥᱮᱨᱢᱟ ᱨᱮ ᱱᱟᱣᱟ ᱱᱟᱣᱟ ᱠᱩᱠᱢᱩ ᱯᱩᱨᱟᱹᱜ ᱢᱟ᱾ ᱵᱟᱪᱮ ᱵᱟ, ᱪᱮᱫ ᱮᱢ ᱢᱮᱱᱮᱜᱼᱟ? ᱦᱳᱭ᱾ ᱟᱨ ᱟᱞᱮ ᱫᱚ ᱱᱟᱣᱟ ᱥᱟᱞ ᱨᱮᱫᱚ ᱚᱠᱟ ᱛᱮᱦᱚᱸ ᱵᱟᱞᱮ ᱪᱟᱞᱟᱣ ᱞᱮᱱᱟ᱾ ᱟᱨ ᱚᱲᱟᱜ ᱨᱮᱜᱮ, ᱱᱚᱰᱮ ᱜᱮ ᱵᱷᱚᱡᱤ ᱠᱚ ᱮᱢ ᱠᱮᱜᱼᱟ ᱥᱮ, ᱚᱸᱰᱮ ᱜᱮᱞᱮ ᱡᱚᱢ ᱠᱮᱜᱼᱟ᱾ ᱟᱨ ᱨᱩᱢ ᱠᱚᱨᱮ ᱜᱮ ᱛᱟᱦᱮᱸ ᱵᱟᱲᱟ ᱦᱩᱭ ᱞᱮᱱᱟ, ᱚᱠᱟ ᱛᱮᱦᱚᱸ ᱵᱟᱞᱮ ᱪᱟᱞᱟᱣ ᱞᱮᱱᱟ᱾ ᱟᱨ ᱵᱟᱹᱵᱩ ᱟᱡ ᱵᱟᱵᱟ ᱛᱟᱠᱚ ᱫᱚᱠᱚ ᱪᱟᱞᱟᱣ ᱞᱮᱱᱟ ᱛᱟᱦᱮᱱᱚᱜ ᱰᱮᱢ, ᱱᱮᱥᱟ ᱰᱮᱢ ᱫᱚ ᱵᱟᱝᱟ, ᱯᱟᱠᱵᱚᱱ ᱰᱮᱢ᱾ ᱵᱚᱭᱱᱟ᱾ ᱟᱨ ᱦᱚᱞᱟ ᱠᱷᱚᱱ, ᱢᱟᱫᱷᱮᱨ ᱦᱤᱞᱳᱜ ᱠᱷᱚᱱ ᱫᱚ ᱵᱟᱹᱧ ᱩᱢᱮ ᱠᱟᱱᱟ᱾ ᱟᱨ ᱟᱹᱨᱩᱵ ᱵᱟᱲᱟ ᱧᱚᱜᱮ ᱠᱟᱹᱱᱟᱹᱧ᱾ ᱪᱮ ᱵᱟ? ᱟᱨ ᱵᱷᱟᱹᱬᱡᱤ ᱫᱚ ᱥᱠᱩᱞ ᱪᱟᱞᱟᱣ ᱠᱟᱱᱟᱭ, ᱟᱨ ᱫᱟᱹᱭ ᱦᱚᱸ ᱰᱤᱭᱩᱴᱤ, ᱟᱨ ᱱᱤᱛᱚᱝ ᱫᱚ ᱟᱹᱞᱤᱧ ᱥᱩᱢᱩᱝ ᱜᱮ ᱨᱩᱢ ᱨᱮᱫᱚ ᱢᱮᱱᱟᱜ ᱞᱤᱧᱟ᱾ ᱴᱷᱤᱠ ᱜᱮᱭᱟ ᱛᱚᱵᱮ, ᱟᱨ ᱫᱮᱠᱷᱟᱣ ᱟᱯᱮᱭᱟᱞᱤᱧ ᱪᱮᱫ ᱠᱚ ᱩᱛᱩ ᱟᱠᱟᱫ ᱞᱤᱧ ᱛᱮᱦᱮᱧ, ᱪᱮᱫ ᱞᱮᱠᱟ ᱧᱮᱞᱚᱜ ᱠᱟᱱᱟ ᱟᱭᱴᱮᱢ ᱪᱮ ᱵᱟᱝᱟ, ᱧᱮᱞ ᱧᱚᱜ ᱯᱮ ᱟᱯᱮ ᱦᱚᱸ᱾ ᱦᱮᱸ ᱪᱮ ᱵᱟᱝ? ᱢᱮᱫ ᱠᱚ ᱛᱟᱭ ᱵᱮᱪᱟᱨᱟ ᱯᱷᱩᱞᱟᱹ ᱯᱷᱩᱞᱟᱹ ᱜᱮ ᱧᱮᱞᱚᱜ ᱠᱟᱱᱟ, ᱢᱮᱫ ᱫᱟᱜ ᱠᱚ ᱡᱚᱨᱚᱜ ᱠᱟᱱ ᱞᱮᱠᱟ᱾ ᱴᱷᱤᱠ ᱜᱮᱭᱟ, ᱪᱚᱞᱚ ᱟᱨ ᱩᱛᱩ ᱧᱮᱞ ᱧᱚᱜ ᱯᱮ ᱛᱮᱦᱮᱧᱟᱜ ᱩᱛᱩ᱾ ᱨᱮᱫᱚ ᱫᱟᱜ ᱤᱧ ᱞᱚᱞᱚ ᱟᱠᱟᱫᱼᱟ ᱵᱟᱹᱵᱩ ᱞᱟᱹᱜᱤᱫ᱾ ᱟᱹᱨᱩᱵ ᱵᱟᱲᱟ ᱧᱚᱜ ᱠᱮᱜᱼᱟᱹᱧ ᱦᱟᱸᱜ, ᱟᱨ ᱱᱚᱣᱟ ᱨᱮᱫᱚ ᱫᱟᱠᱟ ᱢᱮᱱᱟᱜᱼᱟ᱾ ᱟᱨ ᱱᱚᱜᱼᱚᱭ ᱛᱚᱨᱟ ᱩᱛᱩ ᱫᱚ ᱱᱚᱜᱼᱚᱭ ᱯᱮᱸᱭᱟᱡᱽ ᱟᱲᱟᱜ ᱠᱚᱢ ᱜᱮᱛᱟᱞᱮ, ᱚᱱᱟ ᱠᱷᱟᱹᱛᱤᱨ ᱠᱚᱢ ᱜᱮᱞᱮ ᱩᱛᱩ ᱟᱠᱟᱫᱼᱟ᱾ ᱟᱨ ᱱᱚᱰᱮ ᱫᱚ ᱚᱱᱮ ᱟᱹᱲᱩ ᱟᱨ ᱚᱱᱟ ᱜᱨᱤᱱ ᱠᱚᱵᱤ ᱩᱛᱩ ᱟᱠᱟᱫᱼᱟ ᱞᱮ᱾ ᱩᱢᱩᱜ ᱟᱢ ᱪᱮ ᱵᱟᱝᱟ? ᱦᱮᱸ? ᱪᱮᱫ ᱞᱮᱠᱟᱭ ᱠᱷᱩᱜ ᱠᱟᱱᱟ ᱧᱮᱞ ᱢᱮᱥᱮ᱾ ᱟᱨ ᱱᱚᱰᱮ ᱫᱚ ᱢᱚᱴᱩ ᱯᱟᱛᱞᱩ ᱪᱟᱹᱞᱩ ᱟᱠᱟᱱᱟ ᱱᱤᱛᱚᱜ᱾ ᱵᱟᱹᱵᱩ ᱧᱮᱞᱟᱭ ᱱᱟᱦᱟᱜ ᱟᱨ ᱫᱟᱠᱟ ᱡᱚᱢᱟᱞᱤᱧ᱾ ᱭᱟ, ᱵᱟᱹᱵᱩ ᱨᱮ᱾ ᱟᱨ ᱵᱷᱤᱰᱤᱭᱳ ᱠᱚ ᱰᱷᱮᱨ ᱵᱟᱯᱮ ᱧᱮᱞᱮᱫ ᱠᱷᱟᱹᱛᱤᱨ ᱛᱮ ᱟᱹᱲᱤᱥ ᱜᱮ ᱵᱩᱡᱷᱟᱹᱣᱮᱫᱼᱟ ᱞᱤᱧ, ᱚᱱᱟ ᱠᱷᱟᱹᱛᱤᱨ ᱰᱮᱞᱤ ᱵᱷᱤᱰᱤᱭᱳ ᱞᱤᱧ ᱟᱹᱜᱩᱭᱟ᱾ ᱦᱟᱯᱮ, ᱦᱟᱯᱮ, ᱦᱟᱯᱮ᱾ ᱟᱯᱮ ᱠᱚ ᱚᱠᱟ ᱥᱮᱫ ᱯᱤᱠᱱᱤᱠ ᱯᱮ ᱪᱟᱞᱟᱣ ᱞᱮᱱᱟ, ᱠᱚᱢᱮᱱᱴ ᱠᱟᱛᱮ ᱞᱟᱹᱭ ᱯᱮ᱾ ᱟᱨ ᱟᱞᱮ ᱢᱟ ᱚᱲᱟᱜ ᱨᱮᱜᱮ ᱞᱮ ᱯᱤᱠᱱᱤᱠ ᱠᱮᱜᱼᱟ, ᱱᱚᱸᱰᱮ ᱜᱮ᱾ ᱚᱠᱟᱛᱮ ᱦᱚᱸ ᱵᱟᱞᱮ ᱪᱟᱞᱟᱣ ᱞᱮᱱᱟ᱾ ᱮᱠᱪᱩᱭᱮᱞᱤ, ᱫᱟᱹᱭ ᱪᱷᱩᱴᱤ, ᱢᱟᱱᱮ ᱱᱤᱛᱚᱜ ᱵᱟᱠᱚ ᱮᱢ ᱦᱟᱛᱟᱲᱟᱭ ᱠᱟᱱᱟ᱾ ᱟᱨ ᱟᱹᱰᱤ ᱜᱟᱱ ᱠᱚ ᱦᱮᱡ ᱟᱠᱟᱱᱟ ᱥᱮ ᱠᱚᱭᱫᱤ ᱠᱚ, ᱚᱱᱟ ᱠᱷᱟᱹᱛᱤᱨ ᱛᱮ ᱢᱩᱥᱞᱤᱢ ᱠᱚ ᱦᱮᱡ ᱟᱠᱟᱱᱟ 20-22 ᱡᱚᱱ ᱜᱟᱱ, ᱟᱨ ᱩᱱᱠᱩ ᱟᱹᱰᱤ ᱡᱳᱨ ᱠᱚ ᱦᱚᱭᱨᱟᱱ ᱠᱟᱱᱟ᱾ ᱚᱱᱟ ᱠᱷᱟᱹᱛᱤᱨ ᱛᱮ ᱪᱷᱩᱴᱤ ᱱᱤᱛᱚᱜ ᱵᱟᱠᱚ ᱮᱢ ᱦᱟᱛᱟᱲᱟᱭ ᱠᱟᱱᱟ, ᱟᱨ ᱚᱱᱟ ᱠᱷᱟᱹᱛᱤᱨ ᱛᱮ ᱵᱟᱞᱮ ᱪᱟᱞᱟᱣ ᱞᱮᱱᱟ᱾ ᱪᱟᱞᱟᱜ ᱟᱞᱮ ᱱᱟᱦᱟᱜ ᱵᱟᱥᱠᱮ ᱵᱟᱥᱠᱮ ᱨᱮᱦᱚᱸ, ᱟᱨ ᱚᱠᱟ ᱛᱮᱞᱮ ᱪᱟᱞᱟᱜᱼᱟ ᱱᱟᱦᱟᱜ ᱫᱮᱠᱷᱟᱣ ᱟᱯᱮᱭᱟᱞᱮ᱾ ᱤᱧ ᱦᱚᱸ ᱱᱟᱥᱮᱱᱟᱜ ᱠᱷᱩᱜ ᱧᱟᱢ ᱟᱠᱟᱫᱤᱧᱟ, ᱟᱨ ᱵᱟᱱᱟ ᱦᱚᱲ ᱜᱮ ᱠᱷᱩᱜ ᱠᱟᱱᱟᱞᱤᱧ᱾ ᱟᱫᱚ ᱦᱚᱞᱟ ᱢᱮᱰᱤᱥᱤᱱ ᱞᱤᱧ ᱟᱹᱜᱩ ᱟᱠᱟᱫᱼᱟ, ᱟᱫᱚ ᱡᱚᱢ ᱪᱟᱹᱞᱩ ᱟᱠᱟᱱ ᱜᱮᱭᱟ᱾ ᱱᱤᱛᱚᱝ ᱫᱚ ᱠᱟᱹᱡ ᱫᱟᱠᱟ ᱡᱚᱢ ᱠᱟᱛᱮ ᱱᱟᱦᱟᱜ ᱢᱮᱰᱤᱥᱤᱱ ᱠᱚ ᱡᱚᱢᱟᱞᱤᱧ᱾ ᱟᱨ ᱵᱟᱹᱵᱩ ᱫᱚ ᱡᱚᱢ ᱟᱠᱟᱫᱼᱟᱭ, ᱟᱨᱦᱚᱸ ᱛᱤᱠᱤᱱ ᱵᱮᱲᱟ ᱨᱮᱭᱟᱜ ᱢᱮᱰᱤᱥᱤᱱ ᱢᱮᱱᱟᱜ ᱜᱮᱭᱟ᱾ ᱚᱱᱮ ᱚᱱᱠᱟ ᱠᱟᱛᱷᱟ᱾ ᱟᱨ ᱮ ᱵᱟᱝ, ᱢᱟ ᱫᱟᱜ ᱯᱚᱴᱚᱢ ᱮᱱᱟ᱾ ᱚᱱᱟ ᱢᱟᱨᱟᱝ ᱢᱟᱨᱟᱝ ᱯᱮᱸᱭᱟᱡᱽ ᱟᱲᱟᱜ ᱡᱟᱦᱟᱸ ᱞᱮᱠᱟ ᱵᱩᱡᱷᱟᱹᱜᱼᱟ ᱥᱤᱵᱤᱞ, ᱱᱚᱣᱟ ᱫᱚ ᱩᱱᱟᱹᱜ ᱯᱟᱞᱮᱫ ᱚᱱᱠᱟ ᱫᱚ ᱵᱟᱭ ᱵᱩᱡᱷᱟᱹᱜ ᱠᱟᱱᱟ᱾ ᱱᱚᱣᱟ ᱫᱚ ᱠᱟᱹᱡ ᱵᱷᱮᱜᱟᱨ ᱫᱷᱟᱨᱟ ᱵᱩᱡᱷᱟᱹᱜ ᱠᱟᱱᱟ, ᱮᱱ ᱨᱮᱦᱚᱸ ᱛᱟᱡᱟ ᱵᱩᱡᱷᱟᱹᱜ ᱠᱟᱱᱟ᱾ ᱟᱨ ᱮᱱᱟᱝ ᱥᱮᱛᱟᱜ ᱨᱮ ᱥᱮᱱ ᱠᱟᱛᱮᱫ ᱚᱸᱰᱮ ᱠᱷᱚᱱ ᱜᱮ ᱥᱤᱫ ᱟᱹᱜᱩ ᱠᱮᱜᱼᱟᱹᱧ ᱟᱨ ᱩᱛᱩ ᱠᱮᱜᱼᱟᱹᱧ᱾ ᱠᱤᱱᱛᱩ ᱱᱚᱣᱟ ᱟᱲᱟᱜ ᱜᱮᱫ ᱡᱚᱦᱚᱜ ᱠᱷᱟᱹᱞᱤ ᱨᱟᱜ ᱨᱟᱜ ᱛᱤᱧ ᱜᱮᱫ ᱟᱠᱟᱜᱼᱟ᱾ ᱟᱨ ᱯᱩᱨᱟᱹ ᱢᱮᱫ ᱪᱟᱲᱪᱟᱲᱟᱣ, ᱢᱟᱱᱮ ᱢᱮᱫ ᱫᱟᱜ ᱚᱰᱚᱠ ᱮᱱᱟ, ᱯᱩᱨᱟᱹ ᱡᱚᱞᱟᱭᱮᱱᱟ, ᱯᱩᱨᱟᱹ ᱠᱚᱲᱟ ᱜᱮᱭᱟ᱾ ᱟᱨ ᱥᱤᱵᱤᱞ, ᱢᱤᱫ ᱫᱤᱱ ᱦᱤᱞᱳᱜ ᱩᱛᱩ ᱞᱮᱜᱼᱟ ᱞᱮ, ᱚᱱᱟ ᱦᱤᱞᱳᱜ ᱦᱚᱸ ᱥᱤᱵᱤᱞ ᱠᱟᱱ ᱛᱟᱦᱮᱱᱟ, ᱟᱨ ᱛᱮᱦᱮᱧ ᱦᱚᱸ ᱥᱤᱵᱤᱞᱟ ᱯᱟᱞᱮᱱ᱾ ᱟᱨ ᱟᱲᱟᱜ ᱠᱚ ᱡᱟᱹᱥᱛᱤ ᱚᱲᱟᱜ ᱨᱮ ᱤᱧ ᱵᱟᱹᱧ ᱩᱛᱩᱭᱟ, ᱟᱭᱳ ᱜᱮ ᱛᱟᱞᱮ ᱩᱛᱩᱭᱟ, ᱟᱨ ᱡᱟᱦᱟᱸ ᱞᱮᱠᱟ ᱜᱮ ᱟᱲᱟᱜ ᱫᱚ ᱤᱧ ᱫᱚᱧ ᱩᱛᱩᱭᱟ᱾ ᱴᱷᱤᱠ ᱜᱮᱭᱟ ᱛᱚᱵᱮ, ᱟᱨ ᱡᱚᱢ ᱞᱮᱜᱮ ᱞᱤᱧ᱾ ᱟᱨ ᱵᱟᱹᱵᱩ ᱦᱚᱸ ᱟᱹᱰᱤ ᱜᱷᱟᱹᱲᱤᱡ ᱵᱟᱭ ᱡᱚᱢ ᱠᱮᱜᱼᱟ, ᱵᱤᱥᱠᱩᱴ ᱠᱚᱜᱮ ᱡᱚᱢ ᱵᱟᱲᱟ ᱞᱮᱜᱼᱟᱭ ᱛᱟᱦᱮᱱᱚᱜ᱾ ᱟᱨ ᱡᱚᱢ ᱞᱮᱜᱮ ᱞᱤᱧ, ᱟᱨ ᱛᱟᱭᱚᱢ ᱛᱮ ᱱᱟᱦᱟᱜ ᱨᱚᱯᱚᱲᱟᱵᱚᱱ᱾ ᱴᱷᱤᱠ ᱜᱮᱭᱟ ᱛᱚᱵᱮ, ᱞᱩ ᱞᱮᱜᱤᱧ ᱪᱚᱞᱚ᱾ ᱛᱚᱵᱮ ᱱᱤᱛᱚᱜ ᱫᱚ ᱞᱩ ᱞᱮᱜᱮ ᱵᱚ ᱫᱟᱠᱟ᱾ ᱟᱨ ᱩᱛᱩ ᱫᱚ ᱞᱩ ᱴᱷᱤᱠ ᱟᱠᱟᱫ ᱟᱹᱧ ᱚᱱᱛᱮ ᱨᱮ ᱯᱮᱸᱭᱟᱡᱽ ᱟᱲᱟᱜ᱾ ᱠᱚᱵᱤ ᱩᱛᱩ᱾ ᱟᱨ ᱱᱚᱜᱼᱚᱭ ᱛᱟᱨᱟ ᱡᱚᱢᱮᱜᱼᱟ ᱞᱤᱧ ᱵᱟᱨ ᱦᱚᱲ ᱢᱤᱫ ᱴᱷᱮᱱ ᱢᱟᱡᱮ ᱵᱟᱝ᱾ ᱦᱟᱭ ᱢᱮᱥᱮ᱾ ᱦᱟᱭ᱾ ᱦᱟᱭ, ᱫᱟᱠᱟ ᱞᱤᱧ ᱡᱚᱢᱮᱜᱼᱟ᱾ ᱱᱚᱜᱼᱚᱭ ᱛᱟᱨᱟ ᱫᱟᱠᱟ ᱠᱚ ᱩᱛᱩ ᱠᱚ᱾ ᱩᱭᱩᱝᱮᱜᱼᱟᱭ᱾ ᱟᱨ ᱡᱚᱢ ᱞᱮᱜᱮ ᱞᱤᱧ᱾ ᱟᱨ ᱛᱮᱦᱮᱧᱟᱜ ᱵᱞᱚᱜ ᱫᱚ ᱱᱚᱰᱮ ᱫᱟᱠᱟ ᱡᱚᱢ ᱠᱷᱚᱱ ᱜᱮ ᱢᱩᱪᱟᱹᱫᱮᱜᱼᱟ ᱞᱤᱧ᱾ ᱟᱨ ᱮᱠᱪᱩᱭᱮᱞᱤ ᱵᱮᱥ ᱵᱟᱹᱞᱤᱧ ᱵᱩᱡᱷᱟᱹᱣᱮᱫᱼᱟ, ᱚᱱᱟ ᱠᱷᱟᱹᱛᱤᱨ ᱵᱞᱚᱜ ᱠᱚᱨᱟᱣ ᱦᱚᱸ ᱚᱱᱟ ᱠᱷᱟᱹᱛᱤᱨ ᱵᱟᱹᱞᱤᱧ ᱠᱚᱨᱟᱣᱮᱫᱼᱟ᱾ ᱟᱨ ᱵᱮᱥ ᱵᱟᱲᱟ ᱞᱮᱱ ᱜᱮᱞᱤᱧ ᱟᱨ ᱰᱮᱞᱤ ᱵᱞᱚᱜ ᱱᱟᱦᱟᱜ ᱞᱤᱧ ᱟᱹᱜᱩᱭᱟ᱾ ᱦᱳᱭ, ᱢᱮᱛᱟ ᱠᱚᱢᱮ᱾ ᱵᱮᱥ ᱵᱟᱲᱟ ᱞᱮᱱ ᱜᱮᱞᱤᱧ ᱵᱩᱵᱩ ᱠᱚ᱾ ᱞᱚᱞᱚ ᱠᱮᱫᱟ ᱵᱟᱝ? ᱵᱟᱹᱵᱩ ᱫᱚ ᱟᱹᱞᱩ ᱥᱟᱜ ᱜᱮ ᱡᱚᱢᱟᱭ᱾ ᱟᱹᱞᱩ ᱩᱛᱩ᱾ ᱦᱮᱸ ᱪᱮ ᱵᱟᱝ? ᱵᱟᱭ, ᱢᱮᱛᱟ ᱠᱚᱢ ᱵᱟᱭ᱾ ᱵᱟᱭ᱾ ᱴᱷᱤᱠ ᱜᱮᱭᱟ ᱛᱚᱵᱮ, ᱵᱟᱭ᱾ ᱟᱨ ᱛᱮᱦᱮᱧᱟᱜ ᱵᱞᱚᱜ ᱫᱚ ᱱᱚᱰᱮ ᱜᱮ ᱢᱩᱪᱟᱹᱫᱮᱫ ᱞᱤᱧ᱾ ᱥᱟᱱᱟᱢ ᱠᱚ ᱡᱚᱦᱟᱨ ᱜᱮ, ᱟᱨ ᱧᱟᱯᱟᱢ ᱟᱵᱚ ᱫᱚᱲᱦᱟ ᱟᱨ ᱢᱤᱫᱴᱟᱝ ᱵᱞᱚᱜ ᱨᱮ᱾ ᱴᱟᱴᱟ, ᱵᱟᱭ ᱵᱟᱭ᱾